ᱦᱩᱭᱩᱜ ᱠᱟᱱᱟ ᱯᱟᱧᱪᱮᱛ ᱵᱩᱨᱩ, ᱢᱟᱨᱟᱝ ᱵᱩᱨᱩ ᱛᱷᱟᱱ, ᱥᱟᱹᱨᱤ ᱫᱷᱚᱨᱚᱢ ᱵᱚᱸᱜᱟ ᱵᱩᱨᱩ᱾ ᱟᱨ ᱱᱚᱰᱮ ᱫᱮᱡ ᱞᱟᱦᱟᱨᱮ, ᱢᱟᱨᱟᱝ ᱵᱩᱨᱩ ᱛᱷᱟᱱ ᱫᱮᱡ ᱞᱟᱦᱟᱨᱮ ᱱᱚᱰᱮ ᱢᱤᱫᱴᱮᱱ ᱯᱳᱥᱴᱟᱨ ᱞᱮᱠᱟ ᱢᱮᱱᱟᱜ ᱛᱟᱵᱚᱱᱟ, ᱡᱟᱦᱟᱸ ᱫᱚᱵᱚᱱ ᱫᱤᱥᱟᱹᱭᱮᱫᱟ ᱯᱟᱧᱪᱮᱛ ᱵᱩᱨᱩ, ᱢᱟᱨᱟᱝ ᱵᱩᱨᱩ ᱛᱷᱟᱱ, ᱥᱟᱹᱨᱤ ᱫᱷᱚᱨᱚᱢ ᱵᱚᱸᱜᱟ ᱵᱩᱨᱩ᱾ ᱟᱨ ᱵᱚᱸᱜᱟ ᱵᱩᱨᱩ ᱚᱱᱩᱰᱷᱟᱹᱣ ᱨᱮ ᱜᱩᱨᱩ ᱵᱟᱵᱟ ᱥᱚᱢᱟᱭ ᱠᱤᱥᱠᱩ ᱱᱚᱰᱮ ᱵᱚᱱ ᱫᱤᱥᱟᱹᱭᱮᱫᱟ᱾ ᱢᱟᱹᱦᱤᱛ ᱫᱚ ᱠᱟᱱᱟ 23ᱥᱮ ᱱᱚᱵᱷᱮᱢᱵᱚᱨ 2018 ᱨᱮ ᱱᱚᱰᱮ ᱠᱷᱚᱱ ᱮᱦᱚᱵ ᱞᱮᱱᱟ ᱢᱤᱫ ᱢᱟᱨᱟᱝ ᱵᱚᱸᱜᱟ ᱵᱩᱨᱩ, ᱡᱟᱦᱟᱸ ᱫᱚ ᱱᱟᱭᱠᱮ ᱵᱟᱵᱟ ᱦᱤᱥᱟᱹᱵ ᱛᱮᱫᱚ ᱢᱮᱱᱟᱭ ᱵᱤᱴᱴᱩ ᱢᱩᱨᱢᱩ, ᱥᱟᱶᱛᱮ ᱠᱟᱞᱤᱯᱚᱫᱚ ᱦᱟᱸᱥᱫᱟ, ᱥᱩᱱᱤᱞ ᱢᱩᱨᱢᱩ, ᱥᱟᱹᱦᱤᱡᱩᱨᱤ ᱨᱮ ᱯᱟᱧᱪᱮᱛ ᱵᱩᱨᱩ, ᱢᱟᱨᱟᱝ ᱵᱩᱨᱩ ᱛᱷᱟᱱ, ᱥᱟᱹᱨᱤ ᱫᱷᱚᱨᱚᱢ ᱵᱚᱸᱜᱟ ᱵᱩᱨᱩ ᱠᱚᱢᱤᱴᱤ᱾ ᱟᱨ ᱟᱹᱭᱩᱨ ᱥᱩᱛᱩᱜ ᱨᱮᱠᱚ ᱛᱟᱦᱮᱸ ᱠᱟᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ᱾ ᱱᱤᱛ ᱫᱤᱥᱟᱹ ᱠᱮᱫᱟ ᱵᱚᱱ, ᱱᱤᱛᱚᱝ ᱱᱤᱭᱟᱹ ᱫᱚ 18 ᱠᱷᱚᱱ ᱮᱦᱚᱵ ᱠᱟᱱ ᱛᱟᱵᱚᱱᱟ᱾ ᱢᱚᱴᱟᱢᱩᱴᱤ ᱱᱤᱭᱟᱹ ᱞᱟᱦᱟᱨᱮ ᱦᱩᱭᱩᱜ ᱜᱮ ᱛᱟᱦᱮᱸᱫ, ᱩᱱᱟᱹᱜ ᱫᱚ ᱵᱟᱝ ᱛᱟᱦᱮᱸ ᱠᱟᱱᱟ᱾ ᱡᱟᱦᱟᱸ ᱱᱚᱰᱮ ᱦᱮᱡ ᱠᱟᱛᱮ ᱵᱟᱰᱟᱭᱚᱜ ᱠᱟᱱᱟ, ᱱᱤᱛᱚᱝ ᱡᱟᱦᱟᱸ ᱵᱷᱟᱨᱤ ᱵᱷᱚᱨᱚᱢ ᱦᱩᱭ ᱠᱟᱱᱟ, ᱱᱚᱰᱮ ᱦᱟᱡᱟᱨ ᱦᱟᱡᱟᱨ ᱦᱚᱲ ᱠᱚ ᱦᱤᱡᱩᱜ ᱠᱟᱱᱟ ᱠᱚ ᱫᱮᱥ ᱫᱤᱥᱚᱢ ᱠᱷᱚᱱ, ᱱᱚᱰᱮ ᱠᱚ ᱢᱩᱨᱥᱤᱫᱟᱵᱟᱫᱽ ᱠᱷᱚᱱ ᱦᱮᱡ ᱠᱟᱱᱟ, ᱵᱟᱝᱞᱟᱫᱮᱥ ᱠᱷᱚᱱ ᱠᱚ, ᱢᱟᱞᱫᱟ ᱠᱷᱚᱱ ᱠᱚ ᱦᱮᱡ ᱠᱟᱱᱟ, ᱦᱟᱱᱛᱮ ᱟᱵᱚᱱᱟᱜ ᱯᱚᱥᱪᱤᱢ ᱵᱚᱝᱜᱚ ᱛᱟᱢᱟᱢ ᱡᱮᱞᱟ ᱠᱷᱚᱱ ᱜᱮᱠᱚ ᱦᱮᱡ ᱠᱟᱱᱟ, ᱟᱨᱚ ᱮᱴᱟᱜ ᱨᱟᱡᱽᱡᱚ ᱠᱷᱚᱱ ᱦᱚᱸᱠᱚ ᱦᱮᱡ ᱠᱟᱱᱟ ᱠᱚ, ᱱᱚᱝᱠᱟ ᱵᱟᱰᱟᱭᱚᱜ ᱠᱟᱱᱟ᱾ ᱛᱚ ᱱᱤᱭᱟᱹ ᱢᱤᱫᱴᱮᱱ ᱟᱹᱰᱤ ᱢᱤᱫᱴᱮᱱ ᱜᱚᱨᱚᱵᱽ ᱠᱟᱱᱟ ᱥᱟᱱᱛᱟᱲ ᱡᱟᱹᱛᱤᱭᱟᱜ᱾ ᱥᱟᱱᱛᱟᱲ ᱡᱟᱹᱛᱤ ᱫᱚ ᱥᱟᱱᱟᱢ ᱵᱚᱸᱜᱟ ᱵᱩᱨᱩ ᱨᱮᱜᱮ ᱟᱵᱚ ᱫᱚ ᱢᱮᱱᱟᱜ ᱵᱚᱱᱟ᱾ ᱧᱮᱞᱟᱵᱚᱱ ᱱᱤᱛᱚᱝ ᱜᱮ ᱫᱟᱨᱟᱭ ᱠᱟᱱᱟ ᱠᱟᱨᱛᱤᱠ ᱵᱚᱸᱜᱟ ᱵᱩᱨᱩ, ᱠᱟᱨᱛᱤᱠ ᱯᱩᱡᱟᱹ᱾ ᱱᱤᱛᱚᱝ ᱥᱟᱱᱛᱟᱲ ᱚᱲᱟᱜ ᱨᱮᱦᱚᱸ ᱠᱟᱨᱛᱤᱠ ᱯᱩᱡᱟᱹ ᱪᱷᱩᱴᱟᱹᱣ ᱠᱟᱱᱟ ᱥᱮ ᱫᱷᱩᱨᱟᱹᱣ ᱠᱟᱱᱟ ᱠᱚ ᱥᱟᱱᱛᱟᱲ ᱠᱚ᱾ ᱛᱟᱦᱚᱞᱮ ᱛᱤᱥ ᱫᱚ ᱥᱟᱱᱛᱟᱲ ᱠᱚ ᱞᱟᱹᱭᱟ ᱢᱤᱫᱴᱮᱱ ᱦᱤᱱᱫᱩ ᱫᱷᱚᱨᱚᱢ ᱨᱮᱱᱟᱜ ᱚᱝᱥᱚ ᱥᱮ ᱥᱟᱹᱨᱤ ᱫᱷᱚᱨᱚᱢ ᱨᱮᱱᱟᱜ ᱚᱝᱥᱚ ᱥᱮ ᱤᱥᱞᱟᱢ ᱫᱷᱚᱨᱚᱢ ᱨᱮᱱᱟᱜ ᱚᱝᱥᱚ, ᱟᱢ ᱠᱤ ᱥᱟᱱᱛᱟᱲ ᱥᱚᱢᱟᱡᱽ ᱨᱮᱢ ᱟᱹᱜᱩ ᱫᱟᱲᱮᱭᱟᱜᱼᱟ? ᱱᱚᱝᱠᱟᱱᱟᱜ ᱠᱩᱠᱞᱤ ᱛᱤᱸᱜᱩᱱ ᱠᱟᱱᱟ᱾ ᱛᱮᱦᱮᱧ ᱫᱚ ᱪᱮᱫᱟᱜ ᱞᱟᱹᱭ ᱠᱟᱱᱟ, ᱥᱟᱹᱨᱤ ᱫᱷᱚᱨᱚᱢ ᱨᱮᱱᱟᱜ ᱱᱤᱡᱮ ᱥᱚᱛᱛᱟ ᱢᱮᱱᱟᱜᱼᱟ, ᱟᱨ ᱚᱱᱟ ᱥᱚᱛᱛᱟ ᱠᱚᱨᱮ ᱫᱚ ᱢᱩᱨᱛᱤ ᱵᱚᱸᱜᱟ ᱵᱟᱹᱱᱩᱜ ᱛᱟᱵᱚᱱᱟ᱾ ᱱᱚᱰᱮ ᱫᱤᱥᱟᱹᱭᱮᱱᱟ, ᱱᱚᱰᱮ ᱫᱚ ᱢᱟᱨᱟᱝ ᱵᱩᱨᱩ ᱛᱷᱟᱱ ᱧᱩᱛᱩᱢ ᱛᱮ ᱜᱩᱲ ᱛᱟᱵᱮᱱ, ᱛᱚᱣᱟ ᱫᱟᱦᱮ ᱱᱤᱭᱟᱹ ᱠᱚ ᱵᱚᱸᱜᱟᱜ ᱠᱟᱱᱟ᱾ ᱟᱨ ᱱᱤᱭᱟᱹ ᱠᱟᱛᱷᱟ ᱟᱨᱦᱚᱸ ᱚᱠᱟ ᱞᱮᱠᱟᱛᱮ ᱥᱟᱱᱛᱟᱲ ᱡᱟᱹᱛᱤ ᱠᱚ ᱡᱩᱢᱤᱫᱚᱜᱼᱟ, ᱱᱚᱰᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱪᱟᱨᱪᱟᱜ ᱠᱟᱱᱟ, ᱡᱟᱦᱟᱸ ᱫᱚ ᱚᱱᱟ ᱵᱚᱱ ᱵᱟᱰᱟᱭᱟ ᱯᱟᱧᱪᱮᱛ ᱵᱩᱨᱩ ᱦᱟᱱᱟ ᱫᱷᱟᱨᱮ ᱨᱮ ᱢᱤᱫᱴᱮᱱ ᱥᱴᱮᱡᱽ ᱯᱨᱳᱜᱨᱟᱢ ᱦᱩᱭᱩᱜ ᱜᱮᱭᱟ᱾ ᱟᱨ ᱚᱱᱟ ᱤᱫᱤ ᱠᱟᱛᱮ ᱜᱮ ᱛᱮᱦᱮᱧ ᱫᱚ ᱜᱟᱞᱚᱪᱚᱜ ᱠᱟᱱᱟ᱾ ᱛᱟ ᱥᱮ ᱥᱟᱱᱛᱟᱲ ᱵᱟᱹᱭ ᱵᱟᱹᱭ ᱛᱮ ᱟᱹᱰᱤ ᱦᱚᱲ ᱱᱚᱰᱮ ᱫᱚ ᱦᱤᱡᱩᱜ ᱠᱟᱱᱟ ᱠᱚ᱾ ᱱᱤᱛ ᱫᱚ ᱟᱭᱳ ᱦᱚᱲ ᱜᱮ ᱵᱮᱥᱤ ᱫᱤᱥᱚᱜ ᱠᱟᱱᱟ ᱠᱚ, ᱪᱮᱫᱟᱜ ᱥᱮ ᱵᱟᱝ ᱱᱚᱰᱮ ᱵᱚᱸᱜᱟ ᱵᱩᱨᱩ ᱤᱫᱤ ᱠᱟᱛᱮ ᱱᱚᱰᱮ ᱛᱷᱩᱢ ᱫᱟᱲᱮ ᱠᱷᱚᱭ ᱡᱚᱝ ᱠᱟᱱᱟ ᱠᱚ᱾ ᱟᱨ ᱱᱤᱭᱟᱹ ᱤᱫᱤ ᱠᱟᱛᱮ ᱜᱮ ᱦᱮᱡ ᱟᱠᱟᱱ, ᱥᱮᱴᱮᱨ ᱟᱠᱟᱱ ᱟᱭᱳ ᱦᱚᱲ ᱠᱚᱴᱷᱮᱱ ᱢᱤᱫ ᱵᱟᱨ ᱠᱟᱛᱷᱟ ᱵᱚᱱ ᱠᱩᱞᱤ ᱡᱚᱝᱟ ᱱᱤᱛᱚᱝ ᱫᱚ ᱠᱷᱟᱡ᱾ ᱡᱚᱦᱟᱨ᱾ ᱱᱤᱛᱚᱝ ᱫᱚ ᱡᱟᱦᱟᱸᱭ ᱵᱚᱸᱜᱟ ᱵᱩᱨᱩ ᱱᱚᱰᱮ ᱮᱢ ᱞᱟᱹᱜᱤᱫ ᱠᱚ ᱦᱮᱡ ᱟᱠᱟᱱ ᱛᱟᱵᱚᱱᱟ, ᱢᱤᱫ ᱛᱤᱨᱞᱟᱹ ᱟᱭᱳ ᱵᱚᱱ ᱧᱟᱢ ᱠᱟᱫᱮᱭᱟ᱾ ᱟᱭᱳ, ᱚᱠᱟ ᱠᱷᱚᱱ ᱯᱮ ᱦᱮᱡ ᱟᱠᱟᱱ ᱛᱟᱵᱚᱱᱟ? ᱦᱮᱡ ᱠᱟᱱᱟᱞᱮ, ᱟᱞᱮ ᱫᱚ ᱚᱱᱮᱠ ᱜᱩᱞᱟ ᱠᱚ ᱦᱮᱡ ᱠᱟᱱᱟ, ᱩᱱᱠᱩ ᱫᱚ ᱞᱟᱛᱟᱨ ᱨᱮ ᱢᱮᱱᱟᱜ ᱠᱚᱣᱟ᱾ ᱟᱪᱪᱷᱟ᱾ ᱟᱫᱚ ᱟᱹᱛᱩ ᱫᱚ ᱠᱟᱯᱤᱥᱴᱟ, ᱟᱫᱚ ᱩᱱᱠᱩ ᱫᱚ ᱞᱟᱛᱟᱨ ᱨᱮ ᱦᱮᱱᱟᱜ ᱠᱚᱣᱟ, ᱤᱧ ᱫᱚ ᱯᱩᱡᱟᱹ ᱮᱢᱚᱜ ᱜᱤᱧ ᱦᱮᱡ ᱟᱠᱟᱱᱟ᱾ ᱟᱪᱪᱷᱟ᱾ ᱮᱱᱟᱱ ᱥᱮᱛᱟᱜ ᱵᱷᱳᱨ ᱠᱷᱚᱱᱟᱜ, 5ᱴᱟ ᱠᱷᱚᱱᱟᱜ ᱜᱮ ᱥᱟᱹᱛ ᱥᱟᱯᱲᱟᱣ ᱛᱮ ᱦᱤᱡᱩᱜ ᱦᱤᱡᱩᱜ ᱛᱮᱜᱮ ᱱᱩᱱᱟᱹᱜ ᱫᱮᱨᱤᱭᱮᱱᱟ᱾ ᱟᱪᱪᱷᱟ᱾ ᱟᱨ ᱦᱚᱸᱜᱼᱚᱭ ᱱᱤᱛᱚᱜ ᱦᱟᱸᱜ ᱯᱩᱡᱟᱹ ᱴᱷᱮᱡ ᱥᱮᱴᱮᱨᱚᱜ ᱦᱩᱭᱩᱜ ᱠᱟᱱᱟ᱾ ᱱᱚᱰᱮ ᱦᱮᱡ ᱠᱟᱛᱮ ᱚᱠᱟ ᱞᱮᱠᱟᱢ ᱟᱹᱭᱠᱟᱹᱣᱮᱫ ᱛᱟᱵᱚᱱᱟ ᱠᱷᱟᱡ? ᱱᱚᱰᱮ ᱦᱮᱡ ᱠᱟᱛᱮ ᱫᱚ ᱢᱚᱡᱽ ᱜᱮ᱾ ᱟᱪᱪᱷᱟ᱾ ᱢᱚᱡᱽ ᱜᱮ, ᱡᱮᱢᱱᱤ ᱢᱟᱱᱮ ᱵᱷᱤᱛᱨᱤ ᱠᱷᱚᱱ ᱟᱹᱰᱤ ᱢᱚᱡᱽ ᱜᱮ ᱵᱩᱡᱩᱜᱼᱟ᱾ ᱟᱪᱪᱷᱟ, ᱟᱪᱪᱷᱟ᱾ ᱡᱮᱢᱚᱱ ᱨᱟᱹᱥᱠᱟᱹ ᱜᱮ ᱵᱩᱡᱩᱜᱼᱟ, ᱵᱷᱤᱛᱨᱤ ᱠᱷᱚᱱ ᱨᱟᱹᱥᱠᱟᱹ ᱜᱮ ᱵᱩᱡᱩᱜᱼᱟ᱾ ᱟᱪᱪᱷᱟ᱾ ᱟᱨ ᱦᱚᱸᱜᱼᱚᱭ ᱩᱢ ᱯᱟᱭᱨᱟ ᱠᱟᱛᱮ ᱦᱮᱡ ᱦᱩᱭ ᱠᱟᱱᱟ᱾ ᱟᱪᱪᱷᱟ᱾ ᱫᱟᱜ ᱠᱚ ᱤᱭᱟᱹ ᱠᱚ ᱧᱩ ᱮᱠᱷᱚᱱ ᱪᱮᱫ ᱦᱚᱸ ᱵᱟᱝ, ᱠᱤᱱᱛᱩ ᱠᱳᱱᱳ ᱪᱮᱫ ᱜᱮ ᱵᱟᱝ ᱵᱩᱡᱩᱜᱼᱟ, ᱢᱚᱡᱽ ᱜᱮ ᱵᱩᱡᱩᱜᱚᱜᱼᱟ᱾ ᱟᱪᱪᱷᱟ, ᱦᱮᱸ ᱛᱚ᱾ ᱟᱨ ᱟᱹᱰᱤ ᱨᱟᱹᱥᱠᱟᱹ ᱜᱮ ᱵᱩᱡᱩᱜᱼᱟ ᱱᱚᱣᱟ ᱯᱩᱡᱟᱹ, ᱱᱚᱜᱼᱚᱭ ᱡᱮ ᱛᱤᱸᱜᱩ ᱦᱩᱭ ᱠᱟᱱᱟ, ᱟᱹᱰᱤ ᱢᱚᱡᱽ ᱨᱟᱹᱥᱠᱟᱹ ᱜᱮ ᱵᱩᱡᱩᱜᱼᱟ᱾ ᱟᱫᱚ ᱚᱱᱟ ᱦᱚᱛᱮᱡ ᱛᱮ ᱜᱚᱜᱚ ᱵᱟᱵᱟ ᱴᱷᱮᱱ ᱦᱮᱡ ᱱᱮᱦᱚᱨ ᱦᱩᱭ ᱠᱟᱱᱟ᱾ ᱟᱪᱪᱷᱟ, ᱩᱯᱨᱩᱢ ᱫᱚ? ᱩᱯᱨᱩᱢ ᱫᱚ ᱥᱩᱵᱷᱚᱫᱨᱟ ᱢᱩᱨᱢᱩ᱾ ᱟᱪᱪᱷᱟ᱾ ᱥᱩᱵᱷᱚᱫᱨᱟ ᱢᱩᱨᱢᱩ᱾ ᱟᱪᱪᱷᱟ, ᱟᱹᱰᱤ ᱟᱹᱰᱤ ᱥᱟᱨᱦᱟᱣ, ᱡᱚᱦᱟᱨ ᱜᱮ᱾ ᱦᱮᱸ, ᱢᱟ ᱡᱚᱦᱟᱨ᱾ ᱚᱠᱟ ᱠᱷᱚᱱ ᱯᱮ ᱦᱮᱡ ᱠᱟᱱᱟ? ᱰᱟᱹᱰᱨᱟᱹ ᱠᱷᱚᱱ᱾ ᱰᱟᱹᱰᱨᱟᱹ ᱠᱷᱚᱱ᱾ ᱛᱤᱨᱮ ᱯᱮ ᱩᱰᱩᱠ ᱠᱟᱱᱟ? 10ᱴᱟ᱾ 10ᱴᱟ ᱨᱮ᱾ ᱪᱮᱫ ᱛᱟᱢ ᱧᱩᱛᱩᱢ? ᱯᱩᱡᱟ, ᱪᱚᱢᱯᱟ᱾ ᱪᱚᱢᱯᱟ᱾ ᱟᱫᱚ ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱛᱟᱵᱚᱱᱟ? ᱢᱚᱡᱽ ᱜᱮ᱾ ᱢᱚᱡᱽ ᱜᱮ? ᱟᱪᱪᱷᱟ, ᱚᱠᱚᱭ ᱠᱚ ᱯᱮ ᱦᱮᱡ ᱠᱟᱱᱟ ᱯᱮ? ᱤᱧ ᱫᱚ ᱛᱟᱦᱞᱮ ᱟᱭᱢᱟ ᱦᱚᱲ ᱞᱮ ᱦᱮᱡ ᱠᱟᱱᱟ᱾ ᱟᱪᱪᱷᱟ, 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 ᱥᱟᱺᱜᱤᱧ ᱠᱷᱚᱱᱟᱜ, ᱴᱷᱤᱠ ᱜᱮᱭᱟ᱾ ᱟᱪᱪᱷᱟ, ᱪᱚᱞᱚ ᱞᱟᱦᱟᱜ ᱛᱟᱵᱚᱱ ᱯᱮ ᱵᱟᱹᱭ ᱵᱟᱹᱭ ᱛᱮ᱾ ᱱᱚᱰᱮ ᱵᱚᱱ ᱧᱮᱞᱮᱫ ᱠᱚᱣᱟ ᱟᱭᱢᱟ ᱟᱭᱳ ᱦᱚᱲ ᱜᱮ, ᱟᱨ ᱱᱚᱰᱮ ᱢᱟᱹᱭ ᱛᱟᱠᱚ, ᱦᱩᱰᱤᱧ ᱦᱩᱰᱤᱧ ᱢᱟᱹᱭ ᱛᱟᱠᱚ ᱠᱚ ᱦᱮᱡ ᱠᱟᱱᱟ ᱠᱚ, ᱡᱟᱦᱟᱸ ᱫᱚ ᱢᱟᱨᱟᱝ ᱵᱩᱨᱩ ᱛᱷᱟᱱ ᱨᱮ ᱵᱚᱸᱜᱟ ᱵᱩᱨᱩ ᱠᱚ ᱮᱢ ᱫᱟᱠᱚ᱾ ᱟᱨ ᱱᱚᱰᱮ ᱢᱤᱫ ᱵᱟᱨ ᱥᱟᱞᱟᱜ ᱚᱱᱠᱟ ᱜᱮᱵᱚᱱ ᱠᱩᱞᱤ ᱤᱫᱤ ᱠᱚᱣᱟ᱾ ᱚᱠᱟ ᱠᱷᱚᱱ ᱯᱮ ᱦᱮᱡ ᱠᱟᱱ ᱛᱟᱵᱚᱱᱟ? ᱫᱮᱵᱤ ᱥᱤᱝ᱾ ᱟᱨ ᱯᱨᱚᱛᱤ ᱥᱮᱨᱢᱟ ᱜᱮᱯᱮ ᱦᱤᱡᱩᱜ ᱜᱮᱭᱟ ᱱᱚᱰᱮ? ᱦᱮᱸ? ᱡᱟᱣ ᱥᱮᱨᱢᱟ ᱜᱮ ᱱᱚᱰᱮ ᱦᱤᱡᱩᱜ ᱜᱮᱭᱟ ᱯᱮ? ᱵᱟᱦ, ᱱᱮᱥ ᱜᱮ᱾ ᱟᱪᱪᱷᱟ, ᱟᱪᱪᱷᱟ, ᱦᱮᱡ ᱠᱟᱛᱮ ᱪᱮᱫ ᱞᱮᱠᱟ ᱨᱟᱹᱥᱠᱟᱹ ᱵᱩᱡᱷᱟᱹᱣ ᱫᱟ? ᱴᱷᱤᱠ ᱜᱮᱭᱟ᱾ ᱩᱯᱨᱩᱢ ᱫᱚ? ᱩᱯᱨᱩᱢ, ᱩᱯᱨᱩᱢ? ᱟᱪᱪᱷᱟ, ᱴᱷᱤᱠ ᱜᱮᱭᱟ᱾ ᱱᱚᱰᱮ ᱟᱨᱦᱚᱸ ᱱᱚᱰᱮ ᱠᱩᱞᱤ ᱠᱚᱣᱟ ᱵᱚᱱ ᱠᱷᱟᱡ, ᱞᱟᱭᱤᱱ ᱧᱮᱞ ᱫᱟᱵᱚᱱ, ᱠᱮᱢᱮᱨᱟ ᱦᱟᱱᱛᱮ ᱟᱹᱪᱩᱨ ᱛᱟᱵᱚᱱ ᱢᱮ ᱠᱷᱟᱡ, ᱟᱭᱢᱟ ᱦᱚᱲ ᱠᱚ ᱦᱮᱡ ᱠᱟᱱᱟ ᱱᱚᱰᱮ, ᱟᱭᱳ ᱦᱚᱲ ᱠᱚ ᱛᱤᱸᱜᱩ ᱠᱟᱱᱟ ᱠᱚ, ᱞᱟᱛᱟᱨ ᱠᱷᱚᱱ ᱠᱚ ᱞᱟᱭᱤᱱ ᱛᱮ ᱛᱤᱸᱜᱩ ᱠᱟᱱᱟ ᱠᱚ᱾ ᱛᱚ ᱢᱤᱫ ᱢᱤᱫ, ᱟᱪᱪᱷᱟ, ᱟᱢᱟᱜ ᱪᱮᱫ ᱛᱟᱢ ᱧᱩᱛᱩᱢ? ᱡᱷᱚᱨᱱᱟ᱾ ᱡᱷᱚᱨᱱᱟ ᱪᱮᱞᱮ? ᱦᱮᱢᱵᱨᱚᱢ᱾ ᱦᱮᱢᱵᱨᱚᱢ᱾ ᱵᱚᱸᱜᱟ ᱱᱚᱰᱮ ᱯᱩᱡᱟᱹ ᱮᱢ ᱦᱮᱡ ᱠᱟᱱᱟ? ᱵᱚᱸᱜᱟ ᱮᱢ ᱦᱮᱡ ᱠᱟᱱᱟᱢ? ᱚ, ᱟᱪᱪᱷᱟ, ᱟᱪᱪᱷᱟ᱾ ᱚᱠᱚᱭ ᱠᱚᱯᱮ ᱦᱮᱡ ᱠᱟᱱᱟ? ᱤᱧ ᱟᱨ ᱜᱚᱜᱚ ᱟᱨ ᱫᱤᱫᱤ ᱟᱨ ᱦᱚᱯᱚᱱ ᱵᱤᱴᱤ ᱟᱨ ᱛᱟᱞᱟ᱾ ᱟᱪᱪᱷᱟ, ᱧᱮᱞ ᱠᱮᱫᱟ ᱵᱚᱱ ᱪᱮᱫ ᱞᱮᱠᱟ ᱱᱚᱰᱮ ᱞᱟᱭᱤᱱ ᱛᱮ ᱦᱮᱡ ᱠᱟᱛᱮ ᱞᱟᱭᱤᱱ ᱛᱮ ᱛᱤᱸᱜᱩ ᱟᱠᱟᱱᱟᱭ, ᱟᱨ ᱞᱟᱭᱤᱱ ᱛᱟᱲᱟᱢ ᱤᱫᱤᱭᱮᱫᱟᱭ, ᱵᱚᱸᱜᱟ ᱠᱚ ᱮᱢ ᱫᱟᱠᱚ᱾ ᱱᱚᱰᱮ ᱢᱤᱫ ᱦᱚᱲ ᱟᱨ ᱵᱚᱱ ᱠᱩᱞᱤ ᱠᱚᱣᱟ ᱪᱮᱫ ᱞᱮᱠᱟ, ᱚᱠᱟ ᱠᱷᱚᱱ ᱯᱮ ᱦᱮᱡ ᱠᱟᱱ ᱛᱟᱵᱚᱱᱟ? ᱵᱚᱞᱟᱪᱩᱨ᱾ ᱟᱨ ᱛᱤᱨᱮ ᱯᱮ ᱩᱰᱩᱠ ᱠᱟᱱᱟ? ᱥᱮᱛᱟᱜ ᱨᱮ᱾ ᱥᱮᱛᱟᱜ ᱨᱮ? ᱱᱚᱰᱮ ᱵᱚᱸᱜᱟ ᱵᱩᱨᱩ ᱦᱮᱡ ᱠᱟᱛᱮ ᱪᱮᱠᱟ ᱯᱮ ᱵᱩᱡᱷᱟᱹᱣ ᱛᱟᱵᱚᱱᱟ? ᱢᱚᱡᱽ ᱜᱮ᱾ ᱢᱚᱡᱽ ᱜᱮ? ᱩᱯᱨᱩᱢ ᱫᱚ? ᱧᱩᱛᱩᱢ ᱫᱚ? ᱵᱟᱞᱟᱪᱟᱸᱫ᱾ ᱟᱢᱟᱜ ᱧᱩᱛᱩᱢ? ᱠᱤᱥᱠᱩ᱾ ᱟᱪᱪᱷᱟ, ᱟᱪᱪᱷᱟ᱾ ᱛᱤᱱ ᱦᱚᱲ ᱯᱮ ᱦᱮᱡ ᱠᱟᱱᱟ ᱯᱮ? ᱟᱭᱢᱟ ᱦᱚᱲ ᱞᱮ ᱦᱮᱡ ᱠᱟᱱᱟ᱾ ᱟᱪᱪᱷᱟ, ᱟᱭᱢᱟ ᱟᱭᱢᱟ ᱥᱟᱨᱦᱟᱣ, ᱴᱷᱤᱠ ᱜᱮᱭᱟ᱾ ᱪᱚᱞᱚ, ᱱᱤᱛ ᱫᱚ ᱟᱨᱦᱚᱸ ᱵᱚᱱ ᱠᱩᱞᱤ ᱤᱫᱤ ᱠᱚᱣᱟ᱾ ᱟᱪᱪᱷᱟ, ᱚᱠᱟ ᱠᱷᱚᱱ ᱦᱮᱡ ᱠᱟᱱ ᱛᱟᱵᱚᱱᱟ ᱯᱮ? ᱟᱹᱛᱩ ᱧᱩᱛᱩᱢ? ᱥᱩᱥᱱᱤ᱾ ᱥᱩᱥᱱᱤ? ᱦᱮᱸ᱾ ᱚᱠᱚᱭ ᱠᱚᱯᱮ ᱦᱮᱡ ᱠᱟᱱᱟ ᱯᱮ? ᱥᱟᱺᱜᱤᱧ ᱠᱚ, ᱥᱟᱺᱜᱤᱧ ᱠᱚ, ᱥᱟᱺᱜᱤᱧ ᱠᱚ᱾ ᱟᱪᱪᱷᱟ, ᱟᱪᱪᱷᱟ᱾ ᱟᱭᱢᱟ ᱜᱮᱞᱮ ᱦᱮᱡ ᱠᱟᱱᱟ᱾ ᱟᱪᱪᱷᱟ, ᱡᱟᱣ ᱥᱮᱨᱢᱟ ᱜᱮᱯᱮ ᱦᱤᱡᱩᱜ ᱜᱮᱭᱟ? ᱦᱮᱸ᱾ ᱟᱪᱪᱷᱟ, ᱱᱚᱰᱮ ᱦᱮᱡ ᱠᱟᱛᱮ ᱪᱮᱫ ᱞᱮᱠᱟ ᱯᱮ ᱨᱟᱹᱥᱠᱟᱹ ᱯᱮ ᱟᱹᱭᱠᱟᱹᱣ ᱜᱮᱭᱟ? ᱴᱷᱤᱠ ᱜᱮ᱾ ᱴᱷᱤᱠ ᱜᱮᱭᱟ᱾ ᱟᱨ ᱧᱩᱛᱩᱢ ᱫᱚ? ᱤᱧᱟᱹᱜ? ᱦᱮᱸ? ᱟᱢ᱾ ᱟᱪᱪᱷᱟ᱾ ᱳᱭ᱾ ᱥᱤᱣᱞᱤ ᱠᱷᱚᱡ᱾ ᱥᱤᱣᱞᱤ ᱠᱷᱚᱡ᱾ ᱪᱮᱫ ᱛᱟᱢ ᱧᱩᱛᱩᱢ? ᱟᱨᱭᱟ ᱵᱮᱥᱨᱟ᱾ ᱟᱢᱟᱜ ᱧᱩᱛᱩᱢ ᱫᱚ? ᱟᱢᱟᱜ ᱧᱩᱛᱩᱢ? ᱥᱩᱡᱤᱛᱟ ᱢᱩᱨᱢᱩ᱾ ᱱᱚᱰᱮ ᱦᱮᱡ ᱠᱟᱛᱮ ᱪᱮᱠᱟ ᱯᱮ ᱵᱩᱡᱷᱟᱹᱣ ᱫᱟ? ᱪᱮᱫ ᱞᱮᱠᱟ ᱨᱟᱹᱥᱠᱟᱹ ᱵᱩᱡᱷᱟᱹᱣ ᱫᱟ ᱯᱮ? ᱛᱤᱱ ᱦᱚᱲ ᱯᱮ ᱦᱮᱡ ᱠᱟᱱᱟ ᱯᱮ? ᱟᱪᱪᱷᱟ, ᱟᱪᱪᱷᱟ, ᱴᱷᱤᱠ ᱜᱮᱭᱟ, ᱪᱚᱞᱚ᱾ ᱨᱟᱠᱟᱵ ᱟᱹᱜᱩ ᱢᱮ, ᱨᱟᱠᱟᱵ ᱟᱹᱜᱩ ᱢᱮ᱾ ᱡᱚᱦᱟᱨ, ᱱᱤᱛᱚᱜ ᱫᱚ ᱟᱨ ᱢᱤᱫ ᱛᱤᱨᱞᱟᱹ ᱵᱚᱱ ᱧᱟᱢ ᱠᱟᱫᱮᱭᱟ, ᱡᱟᱦᱟᱸᱭ ᱫᱚ ᱟᱵᱚ ᱵᱚᱱ ᱫᱤᱥᱟᱹᱭ ᱠᱟᱱᱟ, ᱢᱤᱫᱴᱮᱱ ᱦᱩᱰᱤᱧ ᱢᱟᱹᱭ ᱵᱟᱹᱵᱩ ᱦᱮᱢ ᱠᱟᱛᱮ ᱛᱮ ᱦᱮᱡ ᱠᱟᱱ ᱛᱟᱵᱚᱱᱟ, ᱞᱟᱭᱤᱱ ᱨᱮ ᱛᱤᱸᱜᱩ ᱟᱠᱟᱱᱟᱭ᱾ ᱦᱮᱸ, ᱚᱠᱟ ᱠᱷᱚᱱ ᱯᱮ ᱦᱮᱡ ᱠᱟᱱ ᱛᱟᱵᱚᱱᱟ? ᱢᱟᱹᱭ ᱥᱮ ᱵᱟᱹᱵᱩ ᱜᱮ? ᱟᱪᱪᱷᱟ, ᱵᱤᱴᱤ ᱦᱮᱢ ᱠᱟᱛᱮ ᱛᱤᱸᱜᱩ ᱟᱠᱟᱱ ᱛᱟᱵᱚᱱᱟᱭ ᱱᱚᱰᱮ ᱞᱟᱭᱤᱱ ᱨᱮ ᱢᱟᱨᱟᱝ ᱵᱩᱨᱩ ᱛᱷᱟᱱ ᱨᱮ ᱵᱚᱸᱜᱟ ᱮᱢ ᱞᱟᱹᱜᱤᱫ᱾ ᱟᱪᱪᱷᱟ, ᱚᱠᱟ ᱠᱷᱚᱱ ᱯᱮ ᱦᱮᱡ ᱠᱟᱱ ᱛᱟᱵᱚᱱᱟ ᱞᱟᱹᱭ ᱠᱮᱫᱟᱢ? ᱦᱮᱡ ᱠᱟᱱᱟᱞᱮ᱾ ᱚᱠᱟ ᱠᱷᱚᱡ? ᱯᱟᱧᱪᱮᱛ, ᱯᱟᱧᱪᱮᱛ, ᱵᱩᱫᱷᱵᱟᱲᱤ ᱠᱷᱚᱡ᱾ ᱟᱪᱪᱷᱟ, ᱟᱪᱪᱷᱟ, ᱦᱮᱡ ᱠᱟᱱ ᱛᱟᱵᱚᱱᱟ ᱠᱚ ᱱᱚᱰᱮ, ᱧᱮᱞ ᱫᱟᱯᱮ, ᱱᱚᱰᱮ ᱞᱟᱭᱤᱱ ᱨᱮ ᱛᱤᱸᱜᱩ ᱠᱟᱱᱟ, ᱱᱚᱰᱮ ᱵᱤᱴᱤ ᱦᱮᱢ ᱠᱟᱛᱮ ᱚᱥᱩᱵᱤᱫᱷᱟ ᱵᱟᱝ ᱦᱩᱭᱩᱜ ᱠᱟᱱᱟ? ᱥᱚᱡᱷᱮ ᱯᱮ ᱪᱟᱞᱟᱣ ᱫᱟᱲᱮᱭᱟᱜᱼᱟ ᱛᱚ? ᱠᱚᱢᱤᱴᱤ ᱠᱷᱚᱱ ᱱᱚᱝᱠᱟᱱ ᱵᱮᱵᱚᱥᱛᱷᱟ ᱵᱟᱹᱱᱩᱜᱼᱟ? ᱢᱮᱱᱟᱜᱼᱟ ᱛᱚ ᱱᱚᱰᱮ ᱛᱚ ᱠᱷᱟᱡ? ᱵᱟᱝ, ᱚᱥᱩᱵᱤᱫᱷᱟ ᱫᱚ ᱵᱟᱝ ᱦᱩᱭᱩᱜ ᱠᱟᱱᱟ᱾ ᱚᱥᱩᱵᱤᱫᱷᱟ ᱵᱟᱝ ᱦᱩᱭᱩᱜ ᱠᱟᱱᱟ ᱛᱚ? ᱯᱨᱚᱛᱤ ᱥᱮ ᱡᱟᱦᱟᱸ ᱥᱮᱨᱢᱟ ᱜᱮᱯᱮ ᱦᱤᱡᱩᱜ ᱜᱮᱭᱟ ᱱᱚᱰᱮ? ᱦᱮᱸ, ᱟᱞᱮ ᱫᱚ ᱯᱨᱚᱛᱷᱚᱢ ᱞᱮ ᱦᱮᱡ ᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱩᱯᱨᱩᱢ ᱫᱚ? ᱩᱯᱨᱩᱢ? ᱧᱩᱛᱩᱢ ᱫᱚ? ᱧᱩᱛᱩᱢ? ᱦᱮᱸ᱾ ᱟᱪᱪᱷᱟ, ᱧᱮᱞ ᱠᱮᱫᱟ ᱵᱚᱱ, ᱱᱚᱰᱮ ᱫᱚ ᱦᱮᱡ ᱠᱟᱱᱟ ᱟᱹᱰᱤ ᱥᱟᱺᱜᱤᱧ ᱠᱷᱚᱱ ᱜᱮ᱾ ᱟᱨ ᱜᱤᱫᱽᱨᱟᱹ ᱠᱚ ᱦᱮᱢ ᱠᱟᱛᱮ ᱠᱚ, ᱱᱚᱰᱮ ᱫᱚ ᱟᱯᱮ ᱯᱮ ᱪᱟᱞᱟᱣ ᱫᱟᱲᱮᱭᱟᱜᱼᱟ ᱥᱚᱸᱜᱮ, ᱦᱟᱸᱰᱮ ᱵᱮᱵᱚᱥᱛᱷᱟ ᱢᱮᱱᱟᱜᱼᱟ᱾ ᱦᱮᱸ᱾ ᱚᱠᱟ ᱠᱷᱚᱱ ᱯᱮ ᱦᱮᱡ ᱠᱟᱱ ᱛᱟᱵᱚᱱᱟ? ᱛᱤᱱ ᱦᱚᱲ ᱯᱮ ᱦᱮᱡ ᱠᱟᱱᱟ ᱯᱮ? ᱦᱮᱸ, ᱟᱫᱚ ᱱᱚᱰᱮ ᱦᱮᱡ ᱠᱟᱛᱮ ᱪᱮᱫ ᱞᱮᱠᱟ ᱨᱟᱹᱥᱠᱟᱹ ᱯᱮ ᱟᱹᱭᱠᱟᱹᱣ ᱫᱟ? ᱢᱚᱡᱽ ᱜᱮ ᱵᱩᱡᱷᱟᱹᱜ ᱠᱟᱱᱟ᱾ ᱟᱪᱪᱷᱟ, ᱩᱯᱨᱩᱢ ᱫᱚ? ᱟᱪᱪᱷᱟ, ᱟᱪᱪᱷᱟ᱾ ᱚ, ᱟᱪᱪᱷᱟ, ᱟᱪᱪᱷᱟ, ᱴᱷᱤᱠ ᱜᱮᱭᱟ᱾ ᱡᱟᱦᱟᱸ ᱥᱮᱨᱢᱟ ᱜᱮ ᱦᱤᱡᱩᱜ ᱜᱮᱭᱟ ᱱᱚᱰᱮ ᱥᱮ ᱯᱳᱭᱞᱳ ᱜᱮ? ᱵᱟᱝ, ᱯᱳᱭᱞᱳ ᱜᱮ, ᱞᱟᱦᱟ ᱥᱮᱨᱢᱟ ᱦᱮᱡ ᱦᱩᱭ ᱠᱟᱱᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ, ᱡᱚᱦᱟᱨ ᱜᱮ᱾ ᱴᱷᱤᱠ᱾ ᱱᱤᱛ ᱫᱚᱵᱚᱱ ᱧᱟᱢ ᱠᱟᱜ ᱠᱚᱣᱟ ᱡᱟᱦᱟᱸ ᱱᱚᱰᱮ ᱯᱟᱧᱪᱮᱛ ᱵᱩᱨᱩ ᱢᱟᱨᱟᱝ ᱵᱩᱨᱩ ᱛᱷᱟᱱ ᱨᱮ ᱵᱚᱸᱜᱟ ᱵᱩᱨᱩ ᱠᱚ ᱦᱮᱡ ᱠᱟᱱᱟ᱾ ᱠᱩᱞᱤ ᱠᱚᱵᱚᱱ ᱚᱠᱟ ᱠᱷᱚᱱ ᱯᱮ ᱦᱮᱡ ᱠᱟᱱᱟ, ᱚᱠᱟ ᱠᱷᱚᱱ ᱯᱮ ᱦᱮᱡ ᱠᱟᱱ ᱛᱟᱵᱚᱱᱟ? ᱦᱩᱜᱽᱞᱤ ᱠᱷᱚᱱ᱾ ᱦᱩᱜᱽᱞᱤ, ᱦᱩᱜᱽᱞᱤ ᱚᱠᱟ ᱠᱷᱚᱱ? ᱦᱩᱜᱽᱞᱤ ᱜᱩᱲᱟᱵ ᱜᱩᱲᱵᱟᱲᱤ᱾ ᱜᱩᱲᱟᱵ ᱜᱩᱲᱵᱟᱲᱤ᱾ ᱟᱵᱚ ᱵᱚᱱ ᱟᱸᱡᱚᱢ ᱠᱮᱫᱟ ᱦᱩᱜᱽᱞᱤ ᱜᱩᱲᱟᱵ ᱜᱩᱲᱵᱟᱲᱤ ᱠᱷᱚᱱ ᱠᱚ ᱦᱮᱡ ᱠᱟᱱᱟ᱾ ᱧᱩᱛᱩᱢ ᱫᱚ? ᱵᱟᱥᱚᱱᱛᱤ ᱠᱤᱥᱠᱩ᱾ ᱟᱨ ᱯᱨᱚᱛᱤ ᱥᱮᱨᱢᱟ ᱜᱮᱯᱮ ᱦᱤᱡᱩᱜ ᱜᱮᱭᱟ? ᱦᱮᱸ, ᱢᱚᱬᱮ ᱥᱮᱨᱢᱟ ᱦᱩᱭᱩᱜ ᱠᱟᱱᱟ᱾ ᱛᱤᱱᱟᱹᱜ ᱦᱚᱲ ᱯᱮ ᱦᱮᱡ ᱠᱟᱱᱟ? ᱟᱞᱮ ᱫᱚ ᱦᱮᱡ ᱟᱠᱟᱱᱟᱞᱮ 10-12 ᱡᱚᱱ᱾ ᱟᱪᱪᱷᱟ᱾ ᱟᱨᱦᱚᱸ ᱠᱚ ᱦᱮᱡ ᱟᱠᱟᱱᱟ, ᱟᱭᱢᱟ ᱵᱟᱥ ᱠᱚᱛᱮ ᱠᱚ ᱦᱮᱡ ᱟᱠᱟᱱᱟ᱾ ᱟᱪᱪᱷᱟ᱾ ᱟᱨᱦᱚᱸ ᱤᱱᱠᱟᱹ, ᱟᱨᱦᱚᱸ ᱟᱭᱢᱟ ᱜᱟᱹᱰᱤ ᱦᱮᱱᱟᱜᱼᱟ, ᱚᱱᱟ ᱠᱚᱛᱮ ᱠᱚ ᱦᱮᱡ ᱟᱠᱟᱱᱟ᱾ ᱟᱪᱪᱷᱟ, ᱱᱚᱰᱮ ᱦᱮᱡ ᱠᱟᱛᱮ ᱪᱮᱫᱠᱟ ᱨᱟᱹᱥᱠᱟᱹ ᱯᱮ ᱵᱩᱡᱷᱟᱹᱣ ᱛᱟᱵᱚᱱᱟ? ᱦᱮᱸ, ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱱᱟᱯᱟᱭ ᱜᱮ? ᱟᱪᱪᱷᱟ, ᱴᱷᱤᱠ, ᱟᱹᱰᱤ ᱟᱹᱰᱤ ᱥᱟᱨᱦᱟᱣ, ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱴᱷᱤᱠ, ᱪᱚ᱾ ᱟᱞᱮ ᱫᱚ ᱞᱟᱞᱜᱚᱸᱡᱽ ᱵᱩᱲᱟᱹᱰᱟᱸᱜᱟ᱾ ᱞᱟᱞᱜᱚᱸᱡᱽ᱾ ᱛᱤᱱᱟᱹᱜ ᱦᱚᱲ ᱯᱮ ᱦᱮᱡ ᱠᱟᱱ ᱛᱟᱵᱚᱱᱟ? ᱯᱩᱱ ᱦᱚᱲ᱾ ᱯᱨᱚᱛᱤ ᱥᱮᱨᱢᱟ ᱥᱮ ᱱᱮᱥ ᱜᱮ ᱯᱳᱭᱞᱳ? ᱵᱟᱝ, ᱱᱤᱭᱟᱹ ᱜᱮ ᱵᱟᱨ ᱥᱮᱨᱢᱟ ᱦᱩᱭᱩᱜ ᱠᱟᱱᱟ᱾ ᱚ, ᱟᱪᱪᱷᱟ, ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱯᱮ ᱟᱹᱭᱠᱟᱹᱣ ᱫᱟ ᱠᱷᱟᱡ? ᱨᱟᱹᱥᱠᱟᱹ ᱜᱮ, ᱢᱟᱱᱮ, ᱱᱤᱡᱮᱨᱟᱜ ᱞᱮᱠᱟ᱾ ᱟᱪᱪᱷᱟ, ᱴᱷᱤᱠ᱾ ᱛᱚ, ᱩᱯᱨᱩᱢ ᱫᱚ? ᱩᱯᱨᱩᱢ ᱫᱚ ᱨᱤᱱᱟ ᱢᱩᱨᱢᱩ᱾ ᱟᱪᱪᱷᱟ, ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱚᱠᱟ ᱠᱷᱚᱱ ᱯᱮ ᱦᱮᱡ ᱠᱟᱱᱟ ᱢᱟᱹᱭ? ᱯᱷᱤᱨᱤᱝᱜᱤ ᱟᱹᱛᱩ ᱠᱷᱚᱱ᱾ ᱯᱷᱤᱨᱤᱝᱜᱤ ᱟᱹᱛᱩ ᱠᱷᱚᱱ᱾ ᱛᱤᱱᱟᱹᱜ ᱦᱚᱲ ᱯᱮ ᱦᱮᱡ ᱠᱟᱱ ᱛᱟᱵᱚᱱᱟ? ᱦᱮᱡ ᱠᱟᱱᱟᱞᱮ 10 ᱡᱚᱱ ᱜᱟᱱ᱾ 10 ᱡᱚᱱ ᱜᱟᱱ? ᱪᱮᱫ ᱞᱮᱠᱟ ᱯᱮ ᱵᱩᱡᱷᱟᱹᱣ ᱫᱟ ᱱᱚᱰᱮ ᱵᱚᱸᱜᱟ ᱵᱩᱨᱩ ᱦᱮᱡ ᱠᱟᱛᱮ? ᱨᱟᱹᱥᱠᱟᱹ ᱵᱩᱡᱷᱟᱹᱜ ᱠᱟᱱᱟ? ᱨᱟᱹᱥᱠᱟᱹ ᱜᱮ ᱵᱩᱡᱷᱟᱹᱜ ᱠᱟᱱᱟ᱾ ᱟᱪᱪᱷᱟ, ᱟᱪᱪᱷᱟ᱾ ᱧᱩᱛᱩᱢ ᱫᱚ? ᱥᱩᱠᱩᱞᱢᱚᱱᱤ ᱵᱮᱥᱨᱟ᱾ ᱟᱹᱰᱤ ᱟᱹᱰᱤ ᱥᱟᱨᱦᱟᱣ᱾ ᱪᱚᱞᱚ, ᱪᱚᱞᱚ᱾ ᱚᱸᱰᱮ ᱚᱠᱟ ᱠᱷᱚᱱ ᱦᱮᱡ ᱠᱟᱱ ᱛᱟᱵᱚᱱᱟᱢ? ᱛᱤᱱ ᱥᱟᱺᱜᱤᱧ ᱠᱷᱚᱱ ᱦᱮᱡ ᱠᱟᱱ ᱛᱟᱵᱚᱱᱟᱢ? ᱜᱳᱣᱟᱱᱮ ᱥᱮᱫ᱾ ᱦᱮᱸ? ᱜᱳᱣᱟᱱᱮ, ᱟᱥᱟᱱᱥᱳᱞ᱾ ᱟᱥᱟᱱᱥᱳᱞ ᱠᱷᱚᱱ? ᱛᱤᱱ ᱦᱚᱲ ᱯᱮ ᱦᱮᱡ ᱠᱟᱱ ᱛᱟᱵᱚᱱᱟ? ᱦᱮᱡ ᱠᱟᱱᱟ᱾ ᱯᱩᱱ ᱦᱚᱲ᱾ ᱯᱳᱭᱞᱳ ᱥᱮᱨᱢᱟ ᱯᱮ ᱦᱮᱡ ᱠᱟᱱᱟ ᱱᱤᱭᱟᱹ ᱜᱮ? ᱦᱮᱸ? ᱯᱳᱭᱞᱳ ᱥᱮᱨᱢᱟ? ᱵᱟᱝ, ᱵᱟᱝ, ᱱᱩᱭ ᱫᱚ ᱯᱳᱭᱞᱳ ᱜᱮ᱾ ᱟᱪᱪᱷᱟ, ᱟᱨ ᱱᱤᱭᱟᱹ ᱫᱚ ᱯᱨᱚᱛᱷᱚᱢ ᱜᱮ᱾ ᱟᱪᱪᱷᱟ, ᱱᱚᱰᱮ ᱫᱚ ᱪᱮᱫᱠᱟ ᱨᱟᱹᱥᱠᱟᱹ ᱵᱩᱡᱷᱟᱹᱜ ᱠᱟᱱᱟ? ᱱᱩᱱᱟᱹᱜ ᱥᱟᱺᱜᱤᱧ ᱪᱮᱛᱟᱱ ᱨᱮ ᱪᱚᱴ ᱨᱮ ᱛᱟᱲᱟᱢ ᱛᱮ ᱞᱟᱸᱜᱟ ᱵᱟᱝ ᱵᱩᱡᱷᱟᱹᱜ ᱠᱟᱱᱟ? ᱦᱮᱸ? ᱵᱟᱝ᱾ ᱮᱠᱷᱚᱱ ᱫᱚ ᱟᱹᱣᱨᱤ ᱵᱩᱡᱷᱟᱹᱜᱼᱟ, ᱱᱟᱣᱟ ᱜᱮ ᱦᱤᱡᱩᱜᱚᱜ ᱠᱟᱱᱟ᱾ ᱟᱪᱪᱷᱟ, ᱟᱪᱪᱷᱟ᱾ ᱡᱩᱫᱤ ᱡᱟᱦᱟᱸ ᱟᱯᱮ ᱫᱚ ᱵᱚᱭᱚᱥ ᱠᱟᱱᱟ ᱯᱮ ᱛᱚ, ᱠᱟᱹᱴᱤᱡ ᱡᱩᱫᱤ ᱚᱥᱩᱵᱤᱫᱷᱟ ᱢᱚᱱᱮ ᱠᱷᱟᱱ ᱚᱸᱰᱮ ᱨᱟᱥᱛᱟ ᱟᱲᱟᱜ ᱢᱮᱱᱟᱜᱼᱟ, ᱡᱟᱦᱟᱸᱭ ᱜᱤᱫᱽᱨᱟᱹ ᱮᱢ ᱠᱟᱛᱮ ᱠᱚ ᱦᱤᱡᱩᱜᱼᱟ, ᱥᱮ ᱠᱟᱹᱴᱤᱡ ᱦᱟᱲᱟᱢ ᱦᱚᱲ ᱥᱮ ᱦᱟᱲᱟᱢ ᱵᱩᱰᱷᱤ ᱦᱚᱲ ᱠᱚ ᱡᱟᱦᱟᱸᱭ ᱠᱚ ᱟᱭᱳ ᱦᱩᱭᱩᱜ ᱛᱟᱵᱚᱱᱟ, ᱱᱚᱛᱮ ᱥᱚᱡᱷᱮ ᱨᱟᱥᱛᱟ ᱦᱟᱸᱰᱮ ᱢᱮᱱ ᱢᱮᱱᱟᱜ ᱠᱷᱟᱡ ᱡᱮ ᱪᱟᱞᱟᱜ ᱛᱟᱵᱚᱱᱟ ᱯᱮ ᱠᱷᱟᱡ, ᱦᱳᱭ ᱥᱮ? ᱡᱩᱫᱤ ᱵᱟᱯᱮ ᱫᱟᱲᱮᱭᱟᱜ ᱠᱷᱟᱱ ᱚᱥᱩᱵᱤᱫᱷᱟ ᱵᱩᱡᱷᱟᱹᱜ ᱠᱷᱟᱱ ᱯᱮ ᱥᱮᱱᱚᱜ ᱛᱟᱵᱚᱱᱟ ᱯᱮ, ᱟᱞᱟᱫᱟ ᱞᱟᱭᱤᱱ ᱮᱢ ᱢᱮᱱᱟᱜ ᱠᱷᱟᱡ ᱴᱷᱤᱠ ᱜᱮᱭᱟ᱾ ᱚᱠᱟ ᱠᱷᱚᱱ ᱯᱮ ᱦᱮᱡ ᱠᱟᱱ ᱛᱟᱯᱮ? ᱥᱮ ᱚᱸᱰᱮ ᱠᱷᱚᱱ ᱜᱮ ᱟᱥᱟᱱᱥᱳᱞ ᱠᱷᱚᱱ ᱜᱮ? ᱵᱟᱝ, ᱟᱞᱮ ᱫᱚ ᱱᱚᱰᱮ ᱢᱮᱠᱟᱛᱚᱞᱟ ᱠᱷᱚᱱ᱾ ᱛᱤᱱ ᱦᱚᱲ ᱯᱮ ᱦᱮᱡ ᱠᱟᱱ ᱛᱟᱵᱚᱱᱟ? ᱦᱮᱡ ᱠᱟᱱ ᱞᱮ ᱟᱭᱢᱟ ᱜᱮ, 10-12 ᱡᱚᱱ᱾ ᱱᱚᱰᱮ ᱦᱮᱡ ᱠᱟᱛᱮ ᱱᱚᱰᱮ ᱫᱮᱥ ᱫᱤᱥᱚᱢ ᱦᱚᱲ ᱠᱚ ᱦᱤᱡᱩᱜ ᱠᱟᱱᱟ, ᱚᱠᱟ ᱞᱮᱠᱟ ᱨᱟᱹᱥᱠᱟᱹ ᱯᱮ ᱵᱩᱡᱷᱟᱹᱣ ᱫᱟ? ᱦᱮᱸ, ᱵᱷᱟᱜᱤ ᱜᱮ᱾ ᱵᱷᱟᱜᱤ ᱜᱮ᱾ ᱦᱮᱸ᱾ ᱟᱪᱪᱷᱟ, ᱩᱯᱨᱩᱢ ᱫᱚ? ᱦᱮᱸ? ᱩᱯᱨᱩᱢ ᱫᱚ? ᱩᱯᱨᱩᱢ, ᱧᱩᱛᱩᱢ? ᱧᱩᱛᱩᱢ ᱥᱚᱨᱢᱤᱞᱟ ᱢᱩᱨᱢᱩ᱾ ᱟᱪᱪᱷᱟ, ᱟᱹᱰᱤ ᱟᱹᱰᱤ ᱥᱟᱨᱦᱟᱣ᱾ ᱦᱮᱸ, ᱴᱷᱤᱠ᱾ ᱟᱪᱪᱷᱟ, ᱱᱩᱭ ᱵᱟᱹᱵᱩ ᱜᱤᱫᱽᱨᱟᱹ ᱧᱩᱛᱩᱢ ᱪᱮᱫ ᱛᱟᱭ ᱧᱩᱛᱩᱢ? ᱟᱢ ᱞᱟᱭᱤᱱ ᱨᱮ ᱛᱤᱸᱜᱩ ᱠᱟᱱᱟᱢ ᱪᱮᱫ ᱞᱟᱹᱜᱤᱫ? ᱵᱚᱸᱜᱟ ᱵᱩᱨᱩ, ᱵᱚᱸᱜᱟ ᱞᱟᱹᱜᱤᱫ ᱮᱢ ᱦᱮᱡ ᱠᱟᱱᱟ? ᱦᱮᱸ᱾ ᱦᱮᱸ᱾ ᱧᱩᱛᱩᱢ ᱫᱚ? ᱨᱟᱡᱤᱵ ᱢᱟᱨᱰᱤ᱾ ᱨᱟᱡᱤᱵ ᱢᱟᱨᱰᱤ, ᱚᱲᱟᱜ ᱫᱚ? ᱠᱟᱛᱞᱟ᱾ ᱚ, ᱴᱷᱤᱠ ᱜᱮᱭᱟ᱾ ᱤᱧ ᱫᱚ ᱮᱠᱞᱟ ᱜᱤᱧ ᱦᱮᱡ ᱠᱟᱱᱟ, ᱵᱟᱹᱵᱩ ᱜᱤᱫᱽᱨᱟᱹ ᱧᱩᱛᱩᱢ ᱠᱟᱫᱮᱭᱟ᱾ ᱟᱪᱪᱷᱟ, ᱟᱪᱪᱷᱟ, ᱚᱠᱟ ᱠᱷᱚᱱ ᱯᱮ ᱦᱮᱡ ᱠᱟᱱᱟ? ᱫᱚᱥᱟ ᱜᱟᱹᱰᱤ ᱠᱷᱚᱱ᱾ ᱟᱪᱪᱷᱟ, ᱟᱪᱪᱷᱟ, ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱟᱹᱭᱠᱟᱹᱜ ᱠᱟᱱᱟ? ᱨᱟᱹᱥᱠᱟᱹ ᱜᱮ ᱵᱩᱡᱷᱟᱹᱜ ᱠᱟᱱᱟ᱾ ᱟᱪᱪᱷᱟ, ᱟᱪᱪᱷᱟ, ᱴᱷᱤᱠ᱾ ᱧᱩᱛᱩᱢ ᱫᱚ? ᱡᱚᱵᱟ ᱵᱟᱥᱠᱮ᱾ ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱚᱠᱟ ᱠᱷᱚᱱ ᱯᱮ ᱦᱮᱡ ᱠᱟᱱ ᱛᱟᱵᱚᱱᱟ? ᱟᱹᱞᱤᱧ ᱫᱚᱞᱤᱧ ᱦᱮᱡ ᱟᱠᱟᱱᱟ ᱪᱤᱛᱛᱚᱨᱚᱧᱡᱚᱱ ᱠᱷᱚᱱ᱾ ᱪᱤᱛᱛᱚᱨᱚᱧᱡᱚᱱ ᱠᱷᱚᱱ, ᱟᱥᱟᱱᱥᱳᱞ ᱠᱷᱚᱱ? ᱦᱮᱸ, ᱟᱥᱟᱱᱥᱳᱞ ᱪᱤᱛᱛᱚᱨᱚᱧᱡᱚᱱ᱾ ᱟᱪᱪᱷᱟ, ᱛᱤᱱᱟᱹᱜ ᱦᱚᱲ ᱯᱮ ᱦᱮᱡ ᱠᱟᱱ ᱛᱟᱵᱚᱱᱟ? ᱟᱹᱞᱤᱧ ᱫᱚ ᱟᱹᱞᱤᱧ ᱜᱮ᱾ ᱟᱪᱪᱷᱟ, ᱱᱚᱰᱮ ᱦᱮᱡ ᱠᱟᱛᱮ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ? ᱟᱹᱰᱤ ᱨᱟᱹᱥᱠᱟᱹ, ᱟᱹᱰᱤ ᱢᱚᱡᱽ, ᱟᱹᱰᱤ ᱢᱚᱡᱽ᱾ ᱟᱪᱪᱷᱟ, ᱟᱪᱪᱷᱟ, ᱩᱯᱨᱩᱢ ᱫᱚ? ᱩᱯᱨᱩᱢ ᱫᱚ ᱪᱟᱧᱪᱚᱞᱟ ᱢᱩᱨᱢᱩ᱾ ᱟᱹᱰᱤ ᱟᱹᱰᱤ ᱥᱟᱨᱦᱟᱣ᱾ ᱦᱮᱸ᱾ ᱪᱮᱫ ᱛᱟᱢ ᱧᱩᱛᱩᱢ? ᱡᱚᱵᱟ ᱥᱚᱨᱮᱱ᱾ ᱟᱢᱟᱜ ᱫᱚ? ᱥᱚᱧᱪᱤᱛᱟ ᱦᱮᱢᱵᱨᱚᱢ᱾ ᱛᱤᱨᱮ ᱯᱮ ᱩᱰᱩᱠ ᱠᱟᱱᱟ? ᱛᱤᱨᱮ ᱯᱮ ᱩᱰᱩᱠ ᱠᱟᱱᱟ? ᱛᱤᱨᱮ ᱯᱮ ᱦᱮᱡ ᱠᱟᱱᱟ ᱱᱚᱰᱮ? ᱱᱮᱜᱼᱮ ᱱᱤᱛᱚᱜ᱾ ᱱᱤᱛᱚᱝ ᱜᱮ? ᱟᱪᱪᱷᱟ, ᱚᱲᱟᱜ ᱫᱚ? ᱚᱲᱟᱜ ᱫᱚ ᱯᱟᱠᱟᱲ ᱜᱷᱩᱴᱩ᱾ ᱟᱪᱪᱷᱟ, ᱪᱮᱫ, ᱱᱚᱰᱮ ᱯᱳᱭᱞᱳ ᱯᱮ ᱦᱮᱡ ᱠᱟᱱᱟ ᱥᱮ ᱟᱨ ᱞᱟᱦᱟ ᱛᱮ ᱯᱮ ᱦᱮᱡ ᱵᱟᱲᱟ ᱠᱟᱱᱟ? ᱦᱮᱡ ᱵᱟᱲᱟ ᱠᱟᱱᱟᱞᱮ᱾ ᱚ, ᱟᱪᱪᱷᱟ, ᱴᱷᱤᱠ ᱜᱮᱭᱟ᱾ ᱚᱱᱛᱮ ᱫᱚ᱾ ᱪᱮᱫ ᱛᱟᱢ ᱧᱩᱛᱩᱢ ᱢᱟᱹᱭ? ᱟᱢᱟᱜ ᱧᱩᱛᱩᱢ ᱪᱮᱫ? ᱠᱚᱞᱭᱟᱱ ᱢᱟᱱᱰᱤ᱾ ᱠᱚᱞᱭᱟᱱ ᱢᱟᱱᱰᱤ? ᱚᱠᱟ ᱠᱷᱚᱱ ᱯᱮ ᱦᱮᱡ ᱠᱟᱱᱟ? ᱚᱠᱟ ᱠᱷᱚᱱ ᱯᱮ ᱦᱮᱡ ᱠᱟᱱᱟ? ᱚ, ᱚᱠᱚᱭ ᱠᱚ ᱯᱮ ᱦᱮᱡ ᱠᱟᱱᱟ? ᱤᱧ ᱵᱟ᱾ ᱦᱮᱸ᱾ ᱤᱧ ᱵᱟ ᱟᱨ ᱤᱧ ᱟᱨ ᱤᱧ ᱜᱚ᱾ ᱚᱸᱰᱮ ᱯᱩᱡᱟᱹ ᱮᱢ ᱯᱮ ᱦᱮᱡ ᱠᱟᱱᱟ? ᱦᱮᱸ᱾ ᱚ, ᱟᱪᱪᱷᱟ, ᱴᱷᱤᱠ ᱜᱮᱭᱟ᱾ ᱪᱚᱞᱚ᱾ ᱵᱩᱨᱩ ᱨᱮ ᱱᱤᱛ ᱫᱚ ᱦᱮᱡ ᱦᱩᱭ ᱠᱟᱱᱟ ᱟᱨ ᱯᱟᱧᱪᱮᱛ ᱵᱩᱨᱩ ᱨᱟᱠᱟᱵ ᱞᱟᱦᱟ ᱨᱮᱜᱮ ᱨᱟᱥᱛᱟ ᱫᱷᱟᱨᱮ ᱫᱷᱟᱨᱮ ᱛᱮ ᱟᱵᱚ ᱵᱚᱱ ᱫᱤᱥᱟᱹᱭᱟ᱾ ᱦᱟᱱᱛᱮ ᱠᱮᱢᱮᱨᱟ ᱠᱟᱹᱴᱤᱡ ᱟᱹᱪᱩᱨ ᱢᱮ, ᱥᱚᱡᱷᱮ ᱨᱟᱠᱟᱵ ᱛᱟᱵᱚᱱ ᱢᱮ᱾ ᱟᱨ ᱱᱚᱱᱛᱮ ᱦᱟᱱᱟ ᱫᱷᱟᱨᱮ ᱵᱟᱱᱟᱨ ᱯᱟᱦᱴᱟ ᱜᱮ ᱱᱚᱰᱮ ᱟᱵᱚᱣᱟᱜ ᱟᱹᱛᱩ ᱨᱮᱱ ᱱᱚᱣᱟ ᱟᱭᱳ ᱦᱚᱲ, ᱛᱤᱨᱞᱟᱹ ᱟᱭᱳ ᱦᱚᱲ ᱠᱚ ᱟᱵᱚ ᱱᱚᱰᱮ ᱵᱚᱸᱜᱟ ᱥᱟᱢᱚᱜᱨᱤ ᱠᱚ ᱟᱹᱜᱩ ᱠᱟᱫᱟ ᱠᱚ᱾ ᱫᱤᱥᱟᱹᱭ ᱛᱟᱵᱚᱱ ᱱᱚᱰᱮ ᱵᱚᱸᱜᱟ ᱮᱢ ᱞᱟᱹᱜᱤᱫ᱾ ᱱᱚᱰᱮ ᱪᱮᱫ ᱪᱮᱫ ᱯᱮ ᱫᱚᱦᱚ ᱠᱟᱜ ᱛᱟᱵᱚᱱᱟ ᱱᱚᱰᱮ ᱵᱚᱸᱜᱟ ᱥᱟᱨᱡᱚᱢ ᱠᱷᱟᱞᱟᱜ ᱨᱮ? ᱥᱟᱨᱡᱚᱢ ᱠᱷᱟᱞᱟᱜ ᱨᱮ ᱢᱮᱱᱟᱜᱼᱟ ᱛᱟᱵᱮᱱ, ᱟᱨ ᱵᱟᱛᱟᱥᱟ ᱢᱮᱱᱟᱜᱼᱟ, ᱜᱩᱲ ᱢᱮᱱᱟᱜᱼᱟ, ᱟᱨ ᱟᱫᱣᱟ ᱪᱟᱣᱞᱮ ᱢᱮᱱᱟᱜᱼᱟ, ᱢᱟᱹᱪᱤᱥ ᱢᱮᱱᱟᱜᱼᱟ, ᱟᱨ ᱫᱷᱩᱯ ᱢᱮᱱᱟᱜᱼᱟ, ᱫᱷᱩᱲᱟᱹ ᱢᱮᱱᱟᱜᱼᱟ᱾ ᱟᱪᱪᱷᱟ, ᱟᱨ ᱱᱚᱰᱮ ᱡᱟᱣ ᱥᱮᱨᱢᱟ ᱜᱮ ᱯᱮ ᱟᱹᱜᱩᱭ ᱜᱮᱭᱟ ᱱᱚᱰᱮ? ᱦᱮᱸ, ᱡᱟᱣ ᱟᱨ ᱱᱚᱰᱮ ᱥᱮᱨᱢᱟ ᱜᱮ᱾ ᱠᱤᱨᱤᱧ ᱟᱹᱠᱷᱨᱤᱧ ᱪᱮᱫ ᱞᱮᱠᱟ ᱦᱩᱭᱩᱜ ᱠᱟᱱ ᱛᱟᱵᱚᱱᱟ? ᱦᱮᱸ, ᱡᱮᱢᱚᱱ ᱦᱚᱲᱚᱜ ᱟᱠᱚ ᱛᱮᱢᱚᱱ ᱟᱹᱠᱷᱨᱤᱧ᱾ ᱟᱪᱪᱷᱟ, ᱛᱤᱱᱟᱹᱜ ᱠᱟᱛᱮ ᱯᱮ ᱮᱢᱮᱫ ᱛᱟᱵᱚᱱᱟ ᱵᱷᱟᱭ? ᱟᱵᱚ ᱢᱤᱫᱴᱮᱱ ᱠᱷᱟᱞᱟᱜ ᱨᱮ 50 ᱴᱟᱠᱟ ᱠᱟᱛᱮ᱾ 50 ᱴᱟᱠᱟ ᱠᱟᱛᱮ᱾ ᱟᱪᱪᱷᱟ, ᱟᱪᱪᱷᱟ᱾ ᱵᱚᱱ ᱟᱸᱡᱚᱢ ᱠᱮᱫᱟ ᱵᱚᱱ ᱱᱚᱰᱮ, ᱢᱟᱱᱮ ᱱᱚᱰᱮ ᱵᱚᱸᱜᱟ ᱥᱟᱢᱚᱜᱨᱤ ᱡᱟᱦᱟᱸ ᱡᱟᱦᱟᱸ ᱱᱚᱰᱮ ᱠᱚ ᱤᱭᱟᱹ ᱠᱟᱫᱟ ᱠᱚᱢᱤᱴᱤ ᱛᱚᱨᱚᱯ ᱠᱷᱚᱱ, ᱪᱮᱫ ᱠᱚ ᱟᱹᱠᱷᱨᱤᱧᱚᱜᱼᱟ ᱥᱮ ᱪᱮᱫ ᱠᱚ ᱟᱹᱠᱷᱨᱤᱧ ᱟᱠᱚ ᱟᱨ ᱪᱮᱫ ᱞᱟᱜᱟᱜᱼᱟ ᱦᱟᱸᱰᱮ ᱵᱚᱸᱜᱟ ᱵᱩᱨᱩ ᱴᱷᱟᱶ ᱨᱮ, ᱟᱢ ᱠᱩᱥᱤ ᱵᱷᱚᱲᱚᱠ ᱫᱚ ᱱᱚᱰᱮ ᱵᱟᱹᱱᱩᱜᱼᱟ᱾ ᱱᱚᱰᱮ ᱠᱚᱢᱤᱴᱤ ᱠᱚᱣᱟᱜ ᱡᱟᱦᱟᱸ ᱱᱤᱨᱫᱮᱥ ᱞᱮᱠᱟ ᱢᱮᱱᱟᱜᱼᱟ, ᱚᱱᱠᱟ ᱜᱮᱠᱚ ᱟᱹᱠᱷᱨᱤᱧ ᱮᱫᱟ᱾ ᱱᱚᱰᱮ ᱵᱚᱱ ᱧᱮᱞ ᱮᱫᱟ ᱥᱟᱱᱟᱢ ᱞᱮᱠᱟ ᱱᱚᱰᱮ ᱫᱚᱢᱮ ᱠᱚ ᱫᱩᱲᱩᱵ ᱠᱟᱱ ᱛᱟᱵᱚᱱᱟ ᱠᱚ, ᱠᱤᱨᱤᱧ ᱟᱹᱠᱷᱨᱤᱧ ᱪᱟᱞᱟᱜ ᱠᱟᱱᱟ ᱟᱨ ᱦᱚᱲ ᱦᱚᱸᱠᱚ ᱦᱟᱛᱟᱣ ᱠᱟᱱᱟ᱾ ᱟᱭᱢᱟ ᱞᱟᱭᱤᱱ ᱦᱚᱸᱵᱚᱱ ᱧᱮᱞ ᱠᱮᱫᱟ ᱵᱚᱱ᱾ ᱟᱨ ᱱᱤᱛ ᱫᱚ ᱱᱚᱰᱮ ᱦᱚᱸ ᱧᱟᱢᱚᱜ ᱠᱟᱱ ᱛᱟᱵᱚᱱᱟ ᱟᱵᱚᱱᱟᱜ ᱜᱩᱲ ᱢᱮᱱᱟᱜᱼᱟ, ᱫᱷᱩᱯ ᱢᱮᱱᱟᱜᱼᱟ, ᱫᱤᱥᱞᱟᱹᱭ ᱢᱮᱱᱟᱜᱼᱟ, ᱟᱨᱦᱚᱸ ᱟᱫᱣᱟ ᱪᱟᱣᱞᱮ, ᱱᱚᱝᱠᱟ ᱥᱟᱢᱚᱜᱨᱤ ᱢᱮᱱᱟᱜᱼᱟ, ᱵᱚᱸᱜᱟ ᱥᱟᱢᱚᱜᱨᱤ ᱡᱟᱦᱟᱸ ᱠᱚ ᱢᱟᱨᱟᱝ ᱵᱩᱨᱩ ᱛᱷᱟᱱ ᱨᱮ ᱵᱚᱸᱜᱟ ᱞᱟᱹᱜᱤᱫ ᱞᱟᱜᱟᱜᱼᱟ, ᱚᱱᱟ ᱜᱮᱠᱚ ᱟᱹᱠᱷᱨᱤᱧ ᱫᱟᱠᱚ᱾